ᱜᱟᱛᱮ ᱵᱚᱭᱦᱟ ᱠᱚᱜᱮ ᱤᱧᱟᱹᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱱᱤᱛᱚᱜ ᱟᱹᱞᱤᱧ ᱨᱮᱥᱴ ᱦᱟᱣᱩᱥ ᱥᱮᱱ ᱞᱤᱧ ᱦᱮᱡ ᱟᱠᱟᱱᱟ ᱫᱟᱬᱟᱱ᱾ ᱟᱨ ᱱᱤᱛᱚᱜ ᱵᱟᱡᱟᱜ ᱠᱟᱱᱟ 1:30᱾ ᱛᱚ ᱱᱚᱜᱼᱚᱭ ᱛᱚᱨᱟ ᱟᱹᱰᱤ ᱜᱚᱨᱚᱢ ᱵᱩᱡᱷᱟᱹᱜ ᱠᱟᱱᱟ, ᱟᱹᱰᱤ ᱜᱚᱨᱚᱢ ᱵᱩᱡᱷᱟᱹᱜ ᱠᱟᱱᱟ᱾ ᱛᱚ ᱪᱚᱞᱚ ᱫᱮᱠᱷᱟᱣ ᱟᱵᱚᱱ ᱠᱟᱹᱱᱟᱹᱧ᱾ ᱢᱟᱲᱟᱝ ᱢᱤᱫ ᱫᱷᱟᱣ ᱤᱧ ᱦᱮᱡ ᱞᱮᱱ ᱛᱟᱦᱮᱸᱜᱼᱟ, ᱟᱨ ᱱᱚᱜᱼᱚᱭ ᱱᱤᱭᱟᱹ ᱫᱷᱟᱣ ᱥᱮᱠᱮᱱᱰ ᱴᱟᱭᱤᱢ ᱠᱟᱱᱟ᱾ ᱪᱚᱞᱚ, ᱱᱚᱜᱼᱚᱭ ᱛᱚᱨᱟᱝ ᱨᱮᱥᱴ ᱦᱟᱣᱩᱥ ᱦᱮᱡ ᱦᱩᱭ ᱠᱟᱱᱟ᱾ ᱱᱚᱣᱟ ᱫᱚ ᱯᱷᱚᱨᱮᱥᱴ ᱨᱮᱱᱟᱜ ᱟᱨᱠᱤ ᱱᱚᱰᱮ ᱚᱯᱷᱤᱥ ᱠᱟᱱᱟ᱾ ᱚᱯᱷᱤᱥᱟᱨ ᱠᱚᱠᱚ ᱦᱮᱡ ᱞᱮᱱᱠᱷᱟᱱ ᱱᱚᱰᱮ ᱠᱚ ᱛᱟᱦᱮᱱ ᱜᱮᱭᱟ᱾ ᱚᱱᱛᱮ? ᱯᱩᱨᱟᱹ ᱠᱚᱴᱮᱡᱽ ᱞᱮᱠᱟ ᱟᱨᱠᱤ ᱢᱤᱫᱴᱟᱝ᱾ ᱟᱹᱰᱤ ᱪᱚᱨᱚᱠ, ᱟᱹᱰᱤ ᱪᱚᱨᱚᱠ, ᱟᱹᱰᱤ ᱪᱚᱨᱚᱠ᱾ ᱦᱳᱭ᱾ ᱟᱨ ᱱᱤᱛᱚᱜ ᱫᱚ ᱫᱚᱢᱮ ᱥᱤᱛᱩᱝ ᱦᱚᱛᱮᱡ ᱛᱮ ᱡᱷᱚᱛᱚ ᱥᱤᱛᱩᱝ ᱛᱮ ᱤᱭᱟᱹ᱾ ᱟᱹᱰᱤ ᱪᱚᱨᱚᱠ ᱚᱲᱟᱜ᱾ ᱵᱟᱦᱟ ᱵᱟᱜᱟᱱ ᱮᱠᱫᱚᱢ ᱠᱚ ᱟᱨᱠᱤ ᱱᱚᱰᱮ ᱫᱚ ᱢᱮᱱᱟᱜᱼᱟ᱾ ᱦᱳᱭ᱾ ᱱᱚᱰᱮ ᱫᱚ ᱟᱨᱠᱤ ᱚᱯᱷᱤᱥᱟᱨ ᱠᱚ ᱦᱮᱡ ᱞᱮᱱᱠᱷᱟᱱ ᱩᱱᱠᱩ ᱠᱚ ᱛᱟᱦᱮᱱᱟ᱾ ᱚᱯᱷᱤᱥᱟᱨ ᱠᱚᱠᱚ ᱦᱮᱡ ᱞᱮᱱᱠᱷᱟᱱ ᱢᱟᱱᱮ 2 ᱫᱤᱱ ᱞᱟᱹᱜᱤᱫ ᱠᱚ ᱛᱟᱦᱮᱱᱟ᱾ ᱦᱳᱭ᱾ ᱵᱟᱝ? ᱦᱳᱭ᱾ ᱮᱭ ᱟᱨᱠᱤ, ᱢᱟᱱᱮ ᱱᱚᱱᱛᱮ ᱨᱮ ᱠᱟᱹᱢᱤ ᱠᱚ ᱛᱟᱦᱮᱱ ᱠᱷᱟᱱ ᱱᱚᱰᱮ ᱛᱟᱦᱮᱸ ᱠᱟᱛᱮ ᱢᱟᱱᱮ ᱰᱤᱭᱩᱴᱤ ᱦᱩᱭᱩᱜ ᱜᱮᱭᱟ᱾ ᱟᱨ ᱚᱸᱰᱮ ᱴᱷᱮᱱ ᱵᱟᱨ ᱯᱮ ᱦᱚᱲ ᱢᱮᱱᱟᱜ ᱠᱚᱣᱟ, ᱚᱲᱟᱜ ᱢᱮᱱᱟᱜᱼᱟ, ᱡᱚᱛᱚ ᱥᱩᱡᱳᱜᱽ ᱥᱩᱵᱤᱫᱷᱟ ᱢᱮᱱᱟᱜᱼᱟ ᱟᱨᱠᱤ᱾ ᱞᱟᱹᱭ ᱢᱮ᱾ ᱵᱟᱯᱨᱮ, ᱱᱚᱣᱟ ᱫᱚ ᱪᱮᱫ ᱵᱩᱱᱩᱢ? ᱦᱟᱣ ᱠᱚ ᱯᱚᱴᱚᱢ ᱟᱠᱟᱱᱟ᱾ ᱪᱮᱛᱟᱱ ᱥᱮᱫ, ᱪᱮᱛᱟᱱ ᱥᱮᱫ ᱧᱮᱞ ᱢᱮ᱾ ᱪᱮᱛᱟᱱ ᱥᱮᱱ᱾ ᱦᱟᱣ ᱠᱚ ᱪᱮᱫᱠᱟ ᱠᱚ ᱩᱰᱩᱠᱚᱜᱼᱟ, ᱧᱮᱞ ᱠᱚᱣᱟᱢ? ᱜᱮᱜᱮᱨ ᱟᱠᱚ ᱥᱮ ᱪᱮᱛᱟ ᱛᱤᱥ ᱫᱟᱨᱮ ᱨᱮ᱾ ᱪᱮᱫᱠᱟ ᱠᱚ ᱩᱰᱩᱠᱚᱜᱼᱟ, ᱧᱮᱞ ᱢᱮ, ᱧᱮᱞ ᱢᱮ᱾ ᱦᱟᱥᱵᱮᱱᱰ ᱮ ᱩᱰᱩᱠᱮᱫ ᱠᱚᱣᱟ᱾ ᱜᱮᱜᱮᱨ ᱞᱟᱹᱜᱤᱫ ᱠᱚ ᱪᱟᱞᱟᱜ ᱠᱟᱱᱟ᱾ ᱩᱰᱩᱠᱚᱜᱼᱟ ᱠᱚ, ᱦᱮᱸ ᱥᱮ? ᱦᱳᱭ᱾ ᱵᱷᱩᱲ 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 ᱟᱫᱚ ᱠᱚ ᱩᱰᱩᱠ ᱦᱚᱨᱟᱜᱼᱟ᱾ ᱱᱚᱜᱼᱚᱭ ᱛᱟᱨᱟ ᱛᱤᱨᱤᱞ ᱨᱮ ᱤᱧ ᱛᱮᱦᱮᱧ ᱱᱟᱧ ᱧᱮᱞᱟ᱾ ᱛᱤᱨᱤᱞ ᱤᱧ ᱡᱚᱢ ᱟᱠᱟᱫᱼᱟ, ᱠᱤᱱᱛᱩ ᱧᱮᱞ ᱫᱚ ᱵᱟᱹᱧ ᱧᱮᱞ ᱟᱠᱟᱫᱼᱟ ᱫᱟᱨᱮ ᱫᱚ᱾ ᱛᱚ ᱛᱮᱦᱮᱧ ᱧᱮᱞ ᱤᱧ ᱱᱚᱜᱼᱚᱭ ᱛᱟᱨᱟᱝ ᱟᱹᱰᱤ ᱪᱮᱦᱨᱟ ᱨᱟᱥᱛᱟ ᱫᱷᱟᱨᱮ ᱨᱮ ᱫᱟᱨᱮ ᱠᱟᱱᱟ᱾ ᱟᱨᱚ ᱢᱮᱱᱟᱜᱼᱟ, ᱟᱨᱚ ᱵᱷᱤᱛᱤᱨ ᱥᱮᱫ ᱨᱮ᱾ ᱛᱚ ᱛᱮᱦᱮᱧ ᱩᱯᱨᱩᱢ ᱱᱟ ᱛᱤᱨᱤᱞ ᱫᱟᱨᱮ ᱥᱟᱝ᱾ ᱦᱟᱥᱵᱮᱱᱰ ᱮ ᱩᱫᱩᱜ ᱟᱹᱫᱤᱧᱟ ᱱᱚᱣᱟ ᱛᱤᱨᱤᱞ ᱫᱟᱨᱮ ᱠᱟᱱᱟ᱾ ᱮᱢᱟ, ᱱᱚᱣᱟ ᱢᱟ ᱤᱭᱟᱹ ᱞᱮᱠᱟᱧ ᱧᱮᱞᱮᱫ ᱫᱚ᱾ ᱪᱮᱫ ᱠᱚ ᱞᱟᱹᱭᱟ? ᱵᱤᱲᱤ ᱠᱚ ᱡᱩᱛ᱾ ᱚᱱᱟ ᱛᱤᱨᱤᱞ ᱛᱮᱜᱮ ᱵᱤᱲᱤ ᱥᱟᱠᱟᱢ ᱠᱚ ᱡᱩᱛ ᱜᱮᱭᱟ? ᱦᱳᱭ᱾ ᱟᱨ ᱱᱚᱣᱟ ᱦᱚᱸ ᱱᱚᱜᱼᱚᱭ ᱛᱟᱨᱟᱝ ᱯᱩᱸᱜᱤ ᱠᱚ ᱡᱩᱛ ᱜᱮᱭᱟ ᱚᱱᱟ ᱥᱟᱠᱟᱢ ᱛᱮ᱾ ᱥᱟᱠᱟᱢ ᱛᱮᱦᱚᱸ ᱯᱩᱸᱜᱤ ᱠᱚ ᱡᱩᱛ ᱜᱮᱭᱟ᱾ ᱞᱟᱦᱟ ᱨᱮᱫᱚ ᱚᱱᱮ ᱥᱟᱨᱡᱚᱢ ᱫᱟᱨᱮ᱾ ᱟᱨ ᱚᱠᱚᱭ? ᱱᱚᱣᱟ ᱫᱚ ᱵᱚᱦᱮᱲᱟ ᱫᱟᱨᱮ᱾ ᱦᱟᱱᱮ ᱦᱟᱱᱟ ᱥᱟᱨᱡᱚᱢ ᱵᱟᱥᱮ ᱦᱟᱱᱮ ᱪᱮᱛᱟᱱ ᱨᱮ? ᱦᱳᱭ᱾ ᱟᱨ ᱛᱤᱱᱟᱹᱜ ᱜᱟᱱ ᱥᱟᱨᱡᱚᱢ ᱫᱟᱨᱮ᱾ ᱚᱱᱟ ᱫᱚ ᱡᱟᱸᱜᱟ ᱫᱚ ᱠᱟᱹᱴᱤᱡ ᱤᱭᱟᱹ ᱛᱟᱢ ᱥᱮ᱾ ᱪᱚᱞᱚ, ᱟᱹᱰᱤ ᱪᱮᱦᱨᱟ ᱜᱮ ᱧᱮᱞᱚᱜ ᱠᱟᱱᱟ ᱫᱟᱨᱮ ᱠᱚ᱾ ᱣᱟᱣ᱾ ᱥᱟᱨᱡᱚᱢ ᱫᱟᱨᱮ, ᱞᱟᱦᱟᱨᱮ ᱚᱱᱟ ᱢᱚᱴᱟ ᱥᱟᱨᱡᱚᱢ ᱞᱟᱜᱟ ᱫᱚ ᱥᱮ᱾ ᱛᱤᱱᱟᱹᱜ ᱢᱚᱴᱟ ᱠᱟᱱᱟ ᱫᱟᱨᱮ, ᱪᱮᱛᱟᱱ ᱫᱷᱟᱹᱨᱤᱡ ᱦᱮᱱᱟᱜ, ᱧᱮᱞ ᱯᱮ᱾ ᱦᱟᱱᱟ ᱠᱚᱨᱮ ᱥᱟᱨᱡᱚᱢ ᱫᱟᱨᱮ᱾ ᱱᱤᱛᱚᱜ ᱫᱟᱨᱮ ᱠᱚ ᱨᱚᱦᱚᱭ ᱟᱠᱟᱫᱼᱟ᱾ ᱚ᱾ ᱚᱱᱟ ᱠᱚᱨᱮ ᱠᱟᱹᱴᱤᱡ ᱠᱟᱹᱴᱤᱡ ᱤᱭᱟᱹ ᱠᱚᱨᱮ ᱠᱚ ᱨᱚᱦᱚᱭ ᱟᱠᱟᱫᱼᱟ᱾